ᱥᱟᱱᱟᱢ ᱠᱚ ᱡᱚᱦᱟᱨ᱾ ᱢᱟ ᱛᱚᱵᱮ ᱛᱮᱦᱮᱧ ᱫᱚ ᱟᱨ ᱢᱤᱫᱴᱟᱝ ᱯᱷᱩᱴᱵᱚᱞ ᱟᱯᱰᱮᱴ ᱟᱹᱜᱩ ᱠᱟᱛᱮ ᱵᱚ ᱦᱮᱡ ᱟᱠᱟᱱᱟ, ᱟᱨ ᱚᱱᱟ ᱫᱚ ᱞᱳᱠᱟᱞ ᱯᱷᱩᱴᱵᱚᱞ, ᱢᱮᱱᱫᱚ ᱫᱮᱞᱟ ᱵᱚᱱ ᱟᱸᱡᱚᱢ ᱥᱟᱰᱮᱭᱟ, ᱚᱱᱟ ᱫᱚ ᱦᱟᱸᱜ ᱞᱟᱦᱟ ᱥᱮᱫ ᱤᱧ ᱞᱟᱹᱭ ᱤᱫᱤᱭᱟᱯᱮ ᱛᱟᱵᱚᱱᱟ᱾ ᱮᱦᱚᱵ ᱞᱮᱜᱮ ᱵᱚᱱ᱾ ᱢᱟ ᱮᱱᱠᱷᱟᱱ ᱵᱚ ᱮᱦᱚᱵ ᱞᱮᱜᱮ᱾ 44 ᱥᱮᱨᱢᱟ ᱯᱩᱨᱟᱹᱣ ᱵᱟᱨ ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ ᱟᱹᱰᱤ ᱫᱷᱟᱢᱟᱠᱟ, ᱟᱨ ᱡᱟᱦᱟᱸ ᱫᱚ ᱦᱩᱭᱩᱜ ᱠᱟᱱᱟ ᱵᱟᱲᱟ ᱚᱥᱛᱤ ᱯᱷᱩᱴᱵᱚᱞ ᱴᱩᱨᱱᱟᱢᱮᱱᱴ᱾ ᱟᱨ ᱱᱚᱣᱟ ᱨᱮᱫᱚ ᱦᱩᱭᱩᱜ ᱠᱟᱱ ᱛᱟᱵᱚᱱᱟ ᱦᱟᱸᱜ 6,60,000, 6,60,000 ᱯᱷᱩᱴᱵᱚᱞ ᱴᱩᱨᱱᱟᱢᱮᱱᱴ ᱫᱷᱟᱢᱟᱠᱟ, ᱢᱮᱱᱫᱚ ᱟᱹᱰᱤ ᱢᱟᱨᱟᱝ ᱴᱩᱨᱱᱟᱢᱮᱱᱴ ᱵᱟᱲᱟ ᱚᱥᱛᱤ ᱨᱮᱭᱟᱜ᱾ ᱢᱮᱱᱫᱚ ᱫᱮᱞᱟ ᱵᱚᱱ ᱮᱦᱚᱵ ᱞᱮᱜᱮ ᱵᱮᱥ ᱴᱷᱤᱠ ᱫᱷᱟᱨᱟᱛᱮ᱾ 44 ᱥᱮᱨᱢᱟ ᱯᱩᱨᱟᱹᱣ ᱵᱟᱨ ᱢᱟᱦᱟ ᱨᱮᱭᱟᱜ football tournament, cultural and annual sports program 2025᱾ ᱮᱴᱟᱜ ᱯᱳᱥᱴ ᱫᱚ ᱦᱩᱭᱩᱜ ᱠᱟᱱᱟ ᱵᱟᱲᱟ ᱚᱥᱛᱤ ᱯᱩᱞᱤᱥ ᱥᱴᱮᱥᱚᱱ, ᱜᱩᱲᱟᱵᱟᱱᱫᱟ, ᱟᱨ ᱤᱥᱴ ᱥᱤᱝᱵᱷᱩᱢ, ᱡᱷᱟᱲᱠᱷᱚᱸᱰ, ᱟᱨ ᱯᱤᱱ ᱠᱳᱰ ᱫᱚ ᱦᱩᱭᱩᱜ ᱠᱟᱱᱟ 832104᱾ ᱯᱞᱮᱭᱤᱝ ᱰᱮᱴ ᱢᱮᱱᱫᱚ ᱠᱷᱮᱞᱳᱰ ᱦᱮᱯᱨᱟᱣ ᱫᱚ ᱦᱩᱭᱩᱜ ᱠᱟᱱ ᱛᱟᱵᱚᱱᱟ 25/10/2025 ᱟᱨ 26/10/2025᱾ ᱱᱚᱣᱟ ᱨᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱹᱰᱤ ᱡᱟᱠ ᱡᱚᱢᱚᱠ ᱜᱮ ᱠᱷᱮᱞᱳᱰ ᱦᱮᱯᱨᱟᱣ ᱠᱚ ᱫᱚᱦᱚ ᱟᱠᱟᱫᱼᱟ ᱟᱨ ᱥᱟᱯᱲᱟᱣ ᱟᱠᱟᱫᱼᱟ ᱠᱚ, ᱢᱮᱱᱫᱚ ᱵᱟᱲᱟ ᱚᱥᱛᱤ ᱯᱷᱩᱴᱵᱚᱞ ᱠᱞᱟᱵᱽ ᱯᱟᱦᱴᱟ ᱥᱮᱫ ᱠᱷᱚᱱ ᱥᱟᱯᱲᱟᱣ ᱟᱠᱟᱱᱟ ᱵᱟᱨ ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ 6,60,000 ᱫᱷᱟᱢᱟᱠᱟ᱾ ᱟᱨ ᱱᱚᱣᱟ ᱨᱮ ᱡᱟᱦᱟᱸ ᱞᱮᱠᱟ ᱮᱱᱴᱨᱤ ᱯᱷᱤ ᱞᱮᱠᱟ ᱛᱮᱫᱚ ᱛᱟᱦᱮᱸᱜᱼᱟ 29,999 ᱴᱟᱠᱟ᱾ ᱟᱨ ᱱᱚᱣᱟ ᱫᱚ ᱦᱟᱸᱜ ᱴᱤᱢ ᱞᱤᱢᱤᱴ 16 ᱴᱤ, ᱯᱞᱮ ᱴᱟᱭᱤᱢ 40 ᱢᱤᱱᱤᱴ, ᱟᱨ ᱯᱞᱮᱭᱟᱨ ᱥᱟᱭᱤᱡᱽ ᱫᱚ 9-9, ᱟᱨ ᱯᱮᱱᱟᱞᱴᱤ ᱥᱩᱴ ᱟᱣᱩᱴ ᱦᱩᱭᱩᱜ ᱠᱟᱱᱟ 5-5᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱵᱚᱱ ᱮᱦᱚᱵ ᱨᱮ᱾ ᱟᱨ ᱯᱨᱟᱭᱤᱡᱽ ᱞᱮᱠᱟ ᱛᱮᱫᱚ ᱢᱮᱱᱟᱜᱼᱟ 3 ᱞᱟᱠᱷ ᱴᱟᱠᱟ, ᱫᱚᱥᱟᱨ ᱯᱨᱟᱭᱤᱡᱽ ᱢᱮᱱᱟᱜᱼᱟ 2 ᱞᱟᱠᱷ ᱴᱟᱠᱟ, ᱛᱮᱥᱟᱨ ᱟᱨ ᱯᱩᱱᱟᱨ ᱯᱨᱟᱭᱤᱡᱽ ᱫᱚ ᱢᱮᱱᱟᱜᱼᱟ 80,000 ᱟᱨ 80,000 ᱴᱟᱠᱟ᱾ ᱛᱚ ᱱᱚᱜᱼᱚ ᱱᱚᱝᱠᱟ ᱛᱟᱵᱚᱱ ᱚᱨᱜᱟᱱᱟᱭᱤᱡᱽᱰ ᱵᱟᱭ ᱵᱟᱲᱟ ᱚᱥᱛᱤ ᱯᱷᱩᱴᱵᱚᱞ ᱠᱞᱟᱵᱽ᱾ ᱫᱮᱞᱟ ᱵᱚᱱ ᱛᱮᱦᱮᱧ ᱫᱚ ᱥᱮ ᱱᱤᱛᱚᱜ ᱫᱚ ᱯᱤᱠᱪᱟᱨ ᱵᱟᱵᱚᱫ ᱛᱮᱵᱚ ᱵᱟᱲᱟᱭ ᱧᱟᱢᱟ ᱠᱤ ᱚᱠᱚᱭ ᱠᱚ ᱴᱤᱢᱥ ᱠᱚ ᱦᱤᱡᱩᱜ ᱠᱟᱱᱟ, ᱚᱠᱚᱭ ᱠᱚ ᱯᱞᱮᱭᱟᱨᱥ ᱠᱚ ᱦᱤᱡᱩᱜ ᱠᱟᱱᱟ, ᱟᱨ ᱚᱱᱟ ᱚᱠᱚᱭ ᱠᱚ ᱚᱱᱟ ᱴᱤᱢᱥ ᱨᱮ ᱛᱤᱱᱟᱹᱜ ᱯᱞᱮᱭᱟᱨ, ᱚᱠᱚᱭ ᱠᱚ ᱯᱞᱮᱭᱟᱨ ᱠᱚᱠᱚ ᱛᱟᱦᱮᱱᱟ, ᱚᱱᱟ ᱠᱚ ᱟᱭᱰᱤᱭᱟ ᱛᱮᱜᱮᱧ ᱞᱟᱹᱭ ᱤᱫᱤᱭᱟᱯᱮ ᱛᱟᱵᱚᱱᱟ᱾ ᱯᱟᱞᱮᱫ ᱚᱱᱟ ᱟᱭᱰᱤᱭᱟ ᱤᱧᱟᱹᱜ ᱥᱟᱹᱨᱤ ᱦᱚᱸ ᱦᱩᱭ ᱫᱟᱲᱮᱭᱟᱜᱼᱟ᱾ ᱥᱳ ᱯᱷᱤᱠᱪᱟᱨᱥ, ᱢᱮᱱᱫᱚ 16ᱴᱤ ᱴᱤᱢ ᱨᱮᱭᱟᱜ ᱯᱷᱤᱠᱪᱟᱨᱥ ᱜᱨᱩᱯ ᱮ ᱟᱨ ᱜᱨᱩᱯ ᱵᱤ ᱨᱮ ᱦᱟᱹᱴᱤᱧ ᱟᱠᱟᱱᱟ, ᱟᱴᱴᱤ ᱟᱨ ᱟᱴᱴᱤ ᱴᱤᱢ ᱛᱟᱞᱟᱨᱮ᱾ ᱛᱚ ᱫᱮᱞᱟ ᱵᱚᱱ ᱟᱸᱡᱚᱢ ᱥᱟᱰᱮᱭᱟ᱾ ᱢᱮᱱᱫᱚ ᱜᱨᱩᱯ ᱮ ᱦᱩᱭᱩᱜ ᱠᱟᱱᱟ 25 ᱚᱠᱴᱳᱵᱚᱨ 2025, ᱢᱮᱱᱫᱚ ᱥᱚᱱᱤᱵᱟᱨ ᱦᱤᱞᱳᱜ ᱯᱩᱭᱞᱩ ᱫᱤᱱ ᱨᱮᱭᱟᱜ ᱯᱩᱭᱞᱩ ᱠᱷᱮᱞ ᱨᱮᱭᱟᱜ ᱯᱷᱤᱠᱪᱟᱨᱥ ᱛᱟᱵᱚᱱ᱾ ᱯᱩᱭᱞᱩ ᱠᱷᱮᱞ ᱫᱚ ᱦᱩᱭᱩᱜ ᱠᱟᱱᱟ ᱵᱞᱮᱠ ᱯᱮᱱᱛᱷᱟᱨ FC versus SM sporting Odisha. ᱟᱨ ᱡᱟᱦᱟᱸ ᱱᱚᱣᱟ ᱫᱚ ᱡᱟᱦᱟᱸ ᱦᱟᱸᱜ ᱵᱞᱮᱠ ᱯᱮᱱᱛᱷᱟᱨ ᱴᱤᱢ ᱡᱟᱦᱟᱸ, ᱚᱱᱟ ᱫᱚ ᱞᱟᱥᱴ ᱤᱭᱟᱨ ᱢᱮᱱᱫᱚ ᱰᱤᱯᱷᱮᱱᱰᱤᱝ ᱪᱮᱢᱯᱤᱭᱟᱱ ᱮ ᱛᱟᱦᱮᱸᱜᱼᱟ, ᱢᱮᱱᱫᱚ ᱞᱟᱥᱴ ᱤᱭᱟᱨ ᱩᱱᱤ ᱞᱟᱜᱟᱛᱟᱨ 2 ᱥᱮᱨᱢᱟ ᱠᱷᱚᱱ ᱯᱟᱞᱮᱫ ᱤᱧᱟᱹᱜ ᱟᱭᱰᱤᱭᱟ ᱛᱮ, ᱤᱧ ᱡᱟᱦᱟᱸ ᱛᱤᱱᱟᱹᱜ ᱤᱧ ᱧᱮᱞ ᱟᱠᱟᱫᱼᱟ, ᱚᱸᱰᱮ ᱠᱷᱮᱞᱳᱰ ᱦᱮᱯᱨᱟᱣ ᱪᱟᱞᱟᱣ ᱧᱮᱞ ᱦᱩᱭ ᱞᱮᱱᱟ ᱯᱤᱪᱷᱞᱮ ᱥᱟᱞ ᱟᱨ ᱚᱱᱟ ᱞᱟᱦᱟ ᱥᱟᱞ ᱦᱚᱸ, ᱚᱱᱟ ᱥᱟᱞ ᱦᱚᱸ᱾ ᱛᱚ ᱚᱱᱟ 12 ᱵᱚᱪᱷᱚᱨ ᱜᱮ ᱯᱟᱞᱮᱫ ᱦᱟᱸᱜ ᱤᱧᱟᱹᱜ ᱟᱭᱰᱤᱭᱟ ᱛᱮ, ᱤᱧᱟᱹᱜ ᱩᱭᱦᱟᱹᱨ ᱛᱮ ᱵᱞᱮᱠ ᱯᱮᱱᱛᱷᱟᱨ ᱜᱮ ᱯᱟᱞᱮᱫ ᱪᱮᱢᱯᱤᱭᱟᱱ ᱮ ᱵᱮᱱᱟᱣ ᱞᱮᱱᱟ᱾ ᱛᱚ ᱵᱷᱩᱞ ᱵᱷᱩᱞ ᱠᱷᱟᱱ ᱤᱠᱟᱹᱧ ᱠᱷᱚᱡᱚᱜᱼᱟ᱾ ᱟᱨ ᱫᱚᱥᱟᱨ ᱠᱷᱮᱞ ᱫᱚ ᱦᱩᱭᱩᱜ ᱠᱟᱱ ᱛᱟᱵᱚᱱᱟ BLS football academy, ᱢᱮᱱᱫᱚ ᱵᱟᱵᱩᱞᱟᱞ ᱥᱚᱨᱮᱱ ᱯᱷᱩᱴᱵᱚᱞ ᱮᱠᱟᱰᱮᱢᱤ ᱵᱷᱟᱨᱥᱮᱥ ᱠᱤᱝᱯᱷᱤᱥᱟᱨ FC ᱯᱚᱴᱠᱟ᱾ ᱟᱹᱰᱤ ᱡᱚᱵᱚᱨᱡᱚᱥᱛ ᱠᱷᱮᱞ ᱱᱚᱣᱟ ᱦᱚᱸ, ᱯᱩᱭᱞᱩ ᱫᱤᱱ ᱨᱮᱭᱟᱜ ᱠᱷᱮᱞ, 1-1 ᱱᱚᱢᱵᱚᱨ ᱢᱚᱛᱞᱚᱵ ᱴᱤᱢ ᱠᱚ ᱢᱮᱱᱟᱜ ᱠᱚᱣᱟ, ᱟᱹᱰᱤ ᱱᱟᱯᱟᱭ ᱱᱟᱯᱟᱭ ᱴᱤᱢ᱾ ᱟᱨ JM sporting Odisha versus SNFC GDS, ᱛᱮᱥᱟᱨ ᱱᱚᱢᱵᱚᱨ ᱠᱷᱮᱞ ᱱᱚᱣᱟ ᱫᱚ᱾ ᱟᱨ ᱪᱳᱛᱷᱟ ᱱᱚᱢᱵᱚᱨ ᱠᱷᱮᱞ ᱫᱚ, ᱯᱩᱱᱟᱨ ᱱᱚᱢᱵᱚᱨ ᱠᱷᱮᱞ ᱫᱚ ᱦᱩᱭᱩᱜ ᱠᱟᱱ ᱛᱟᱵᱚᱱᱟ ᱞᱮᱴ ᱵᱚᱥᱚᱱᱛ ᱥᱯᱳᱨᱴᱤᱝ ᱵᱷᱟᱨᱥᱮᱥ ᱢᱚᱭᱫᱟᱱ ᱵᱟᱫᱥᱟᱦ ᱳᱰᱤᱥᱟ᱾ ᱳ, ᱠᱭᱟ ᱵᱟᱛ ᱦᱮ! ᱱᱟᱣᱟ ᱱᱟᱣᱟ ᱴᱤᱢ ᱳᱰᱤᱥᱟ ᱠᱷᱚᱱ ᱯᱮᱭᱟ ᱴᱤᱢ ᱠᱚ ᱦᱤᱡᱩᱜ ᱠᱟᱱᱟ, ᱡᱟᱦᱟᱸ ᱞᱮᱠᱟ ᱯᱩᱭᱞᱩ ᱫᱤᱱ ᱨᱮᱵᱚ ᱯᱤᱠᱪᱟᱨ ᱵᱚ ᱟᱸᱡᱚᱢ ᱥᱟᱰᱮ ᱠᱮᱜᱼᱟ᱾ ᱱᱚᱝᱠᱟ ᱴᱤᱢ ᱢᱮᱱᱟᱜ ᱠᱚᱣᱟ ᱯᱩᱭᱞᱩ ᱫᱤᱱ ᱨᱮ, ᱱᱚᱝᱠᱟ ᱴᱤᱢ ᱢᱮᱱᱟᱜ ᱠᱚᱣᱟ ᱱᱩᱠᱩ ᱠᱚ, ᱵᱞᱮᱠ ᱯᱮᱱᱛᱷᱟᱨ FC, SM sporting Odisha, ᱢᱮᱱᱫᱚ ᱥᱤᱝᱜᱩ ᱢᱟᱨᱰᱤ ᱥᱯᱳᱨᱴᱤᱝ ᱳᱰᱤᱥᱟ, BLS football academy, ᱢᱮᱱᱫᱚ ᱵᱟᱵᱩᱞᱟᱞ ᱥᱚᱨᱮᱱ ᱯᱷᱩᱴᱵᱚᱞ ᱮᱠᱟᱰᱮᱢᱤ ᱵᱷᱟᱨᱥᱮᱥ ᱠᱤᱝᱯᱷᱤᱥᱟᱨ FC ᱯᱚᱴᱠᱟ, JM sporting Odisha, SNFC GDS, late Basant sporting, ᱢᱚᱭᱫᱟᱱ ᱵᱟᱫᱥᱟᱦ ᱳᱰᱤᱥᱟ᱾ ᱱᱚᱝᱠᱟ ᱟᱴᱴᱤ ᱴᱤᱢ ᱛᱟᱵᱚᱱ ᱦᱩᱭᱱᱟ ᱯᱩᱭᱞᱩ ᱫᱤᱱ᱾ ᱟᱨ ᱱᱚᱣᱟ ᱠᱷᱮᱞᱳᱰ ᱦᱮᱯᱨᱟᱣ ᱫᱚ 9 ᱵᱟᱡᱮ, ᱴᱷᱤᱠ ᱥᱮᱛᱟᱜ 9 ᱵᱟᱡᱮ ᱠᱷᱚᱱ ᱮᱦᱚᱵᱚᱜᱼᱟ᱾ ᱛᱚ ᱟᱯᱮ ᱥᱟᱱᱟᱢ ᱠᱚᱯᱮ ᱦᱮᱡ ᱥᱮᱴᱮᱨᱚᱜᱼᱟ, ᱵᱟᱰᱟᱭ ᱜᱤᱭᱟᱹᱧ ᱟᱯᱮ ᱦᱟᱸᱜ ᱟᱹᱰᱤ ᱟᱭᱢᱟ ᱟᱭᱢᱟ ᱥᱮᱛᱟᱜ ᱨᱮᱜᱮ ᱯᱮ ᱦᱮᱡ ᱥᱮᱴᱮᱨᱚᱜᱼᱟ, ᱪᱮᱫᱟᱜ ᱥᱮ ᱟᱹᱰᱤ ᱱᱟᱯᱟᱭ ᱠᱷᱮᱞᱳᱰ ᱦᱮᱯᱨᱟᱣ ᱦᱩᱭᱩᱜᱼᱟ ᱦᱟᱸᱜ ᱯᱩᱭᱞᱩ ᱫᱤᱱ᱾ ᱟᱹᱰᱤ ᱱᱟᱯᱟᱭ ᱠᱷᱮᱞᱳᱰ ᱦᱮᱯᱨᱟᱣ᱾ ᱛᱚ ᱟᱹᱰᱤ ᱧᱩᱛᱩᱢᱟᱱ ᱧᱩᱛᱩᱢᱟᱱ ᱴᱤᱢᱥ ᱠᱚ ᱢᱮᱱᱟᱜ ᱠᱚᱣᱟ, ᱯᱞᱮᱭᱟᱨ ᱠᱚᱠᱚ ᱦᱤᱡᱩᱜᱼᱟ ᱯᱟᱞᱮᱱ ᱦᱟᱸᱜ ᱤᱧᱟᱹᱜ ᱩᱭᱦᱟᱹᱨ ᱛᱮ᱾ ᱡᱟᱦᱟᱸ ᱞᱮᱠᱟ ᱱᱤᱛᱚᱜ ᱟᱹᱰᱤ ᱪᱟᱨᱪᱟ ᱨᱮ ᱢᱮᱱᱟᱜ ᱠᱚᱣᱟ ᱱᱩᱠᱩ ᱢᱟᱰᱨᱳᱥ ᱵᱚᱭᱦᱟ ᱛᱟᱠᱚ, ᱢᱟᱰᱨᱳᱥ, ᱵᱤᱡᱚᱭ ᱟᱨ ᱥᱟᱫᱷᱩ ᱢᱟᱨᱰᱤ ᱛᱟᱠᱚ, ᱥᱟᱫᱷᱩ ᱢᱟᱨᱰᱤ ᱫᱟᱫᱟ ᱛᱟᱠᱚ, ᱟᱨ ᱤᱱᱟᱹ ᱯᱚᱨᱮ ᱱᱩᱠᱩ ᱦᱟᱸᱜ ᱠᱤᱝᱯᱷᱤᱥᱟᱨ FC ᱯᱚᱴᱠᱟ ᱛᱮ ᱱᱤᱛᱚᱜ ᱵᱟᱠᱚ ᱠᱷᱮᱞ ᱠᱟᱱᱟ᱾ ᱪᱮᱫ ᱛᱮᱠᱚ ᱵᱟᱠᱚ ᱠᱷᱮᱞ ᱠᱟᱱᱟ, ᱪᱮᱫ ᱵᱟᱵᱚᱫ ᱛᱮ, ᱚᱱᱟ ᱢᱤᱫ ᱵᱟᱨ ᱠᱟᱛᱷᱟ ᱱᱮᱠᱥᱴ ᱵᱷᱤᱰᱤᱭᱳ ᱨᱤᱧ ᱟᱹᱜᱩᱭᱟ ᱯᱟᱞᱮ ᱱᱟᱦᱟᱜ, ᱡᱩᱫᱤ ᱚᱠᱛᱚᱧ ᱧᱟᱢ ᱠᱷᱟᱱ ᱵᱷᱤᱰᱤᱭᱳ ᱵᱮᱱᱟᱣ ᱨᱮᱭᱟᱜ᱾ ᱟᱨ ᱤᱱᱟᱹ ᱯᱚᱨᱮ ᱱᱚᱣᱟ ᱦᱟᱸᱜ ᱛᱟᱵᱚᱱ ᱠᱤᱝᱯᱷᱤᱥᱟᱨ FC ᱯᱚᱴᱠᱟ, ᱡᱟᱦᱟᱸ ᱞᱮᱠᱟ ᱵᱚ ᱵᱟᱲᱟᱭ ᱜᱮᱭᱟ, JSA league, ᱱᱤᱭᱟᱹ ᱥᱮᱨᱢᱟ ᱨᱮᱭᱟᱜ JSA league ᱨᱮᱱᱟᱜ ᱡᱟᱦᱟᱸ ᱯᱷᱟᱭᱱᱮᱞ ᱛᱟᱦᱮᱸ, ᱚᱱᱟ ᱨᱤᱱᱤᱡ ᱯᱷᱟᱭᱱᱟᱞᱤᱥᱴ ᱢᱮᱱᱫᱚ ᱪᱟᱢᱯᱤᱭᱟᱱᱥ ᱴᱤᱢ ᱨᱤᱱᱤᱡ ᱠᱮᱯᱴᱮᱱ ᱨᱚᱧᱡᱤᱛ ᱢᱟᱨᱰᱤ, ᱜᱳᱨᱟᱪᱟᱸᱫᱽ ᱢᱟᱨᱰᱤ, ᱡᱟᱦᱟᱸᱭ ᱫᱚ ᱯᱷᱟᱭᱱᱟᱞᱤᱥᱴ ᱴᱤᱢ ᱨᱮ ᱛᱟᱦᱮᱸ ᱟᱭ, ᱴᱟᱴᱟ ᱥᱴᱤᱞ ᱴᱤᱢ ᱠᱷᱚᱱᱮ ᱠᱷᱮᱞ ᱠᱟᱱ ᱛᱟᱦᱮᱸᱫ JSA final ᱨᱮ᱾ ᱛᱚ ᱤᱱᱟᱹ ᱯᱚᱨᱮ ᱜᱷᱟᱱᱥᱭᱟᱢ ᱦᱟᱸᱥᱫᱟ, ᱤᱱᱟᱹ ᱯᱚᱨᱮ ᱟᱨᱦᱚᱸ ᱢᱮᱱᱟᱜ ᱠᱚᱣᱟ ᱱᱟᱯᱟᱭ ᱱᱟᱯᱟᱭ ᱯᱞᱮᱭᱟᱨᱥ ᱠᱚ, ᱟᱨᱦᱚᱸ ᱱᱟᱯᱟᱭ ᱱᱟᱯᱟᱭ ᱡᱟᱦᱟᱸᱭ ᱵᱮᱝᱜᱚᱞ ᱠᱷᱚᱱ ᱵᱟᱨᱭᱟ ᱴᱤᱢ ᱢᱮᱱᱟᱜ, ᱵᱟᱨᱭᱟ ᱯᱞᱮᱭᱟᱨᱥ ᱢᱮᱱᱟᱜ ᱠᱤᱱᱟ, ᱵᱩᱵᱟᱭ 11 ᱨᱤᱱ ᱞᱟᱣᱟᱨᱠᱩᱥ, 1 ᱱᱚᱢᱵᱚᱨ, 1 ᱱᱚᱢᱵᱚᱨ, ᱟᱹᱰᱤ ᱵᱷᱟᱜᱮ ᱯᱞᱮᱭᱟᱨᱥ ᱠᱚ ᱢᱮᱱᱟᱜ ᱠᱚᱣᱟ᱾ ᱛᱚ ᱧᱮᱞ ᱨᱮᱭᱟᱜ ᱠᱟᱛᱷᱟ ᱛᱟᱵᱚᱱ ᱚᱠᱚᱭ ᱦᱟᱸᱜ ᱚᱱᱟ ᱜᱨᱩᱯ A ᱢᱮᱱᱫᱚ ᱯᱩᱭᱞᱩ ᱫᱤᱱ ᱨᱮ ᱚᱠᱚᱭ ᱜᱨᱩᱯ ᱪᱟᱢᱯᱤᱭᱟᱱᱚᱜ ᱠᱟᱱᱟ ᱢᱮᱱᱛᱮ᱾ ᱛᱚ ᱫᱚᱥᱟᱨ ᱫᱤᱱ ᱨᱮᱭᱟᱜ ᱠᱷᱮᱞ ᱫᱚ ᱦᱩᱭᱩᱜ ᱠᱟᱱᱟ ᱜᱨᱩᱯ B᱾ ᱛᱚ ᱱᱚᱣᱟ ᱫᱚ 26 ᱚᱠᱴᱳᱵᱚᱨ 2025 ᱨᱚᱵᱤᱵᱟᱨ ᱦᱤᱞᱳᱜ ᱠᱷᱮᱞ ᱦᱩᱭᱩᱜᱼᱟ᱾ ᱯᱩᱭᱞᱩ ᱫᱤᱱ ᱨᱮᱭᱟᱜ ᱯᱩᱭᱞᱩ ᱠᱷᱮᱞ, ᱢᱮᱱᱫᱚ ᱫᱚᱥᱟᱨ ᱫᱤᱱ ᱨᱮᱭᱟᱜ ᱯᱩᱭᱞᱩ ᱠᱷᱮᱞ, ᱤᱠᱟᱹᱧ ᱠᱷᱚᱡᱚᱜᱼᱟ, ᱫᱚᱥᱟᱨ ᱫᱤᱱ ᱨᱮᱭᱟᱜ ᱢᱮᱱᱫᱚ ᱯᱷᱟᱭᱱᱮᱞ ᱫᱤᱱ ᱨᱮᱭᱟᱜ ᱯᱩᱭᱞᱩ ᱠᱷᱮᱞ ᱫᱚ ᱦᱩᱭᱩᱜ ᱠᱟᱱᱟ ᱥᱟᱠᱟᱞᱟᱠᱟ ᱵᱩᱢ ᱵᱩᱢ ᱵᱷᱟᱨᱥᱮᱥ ᱥᱟᱹᱜᱩᱱ ᱵᱨᱳ ᱵᱷᱟᱴᱤᱱ, ᱥᱟᱹᱜᱩᱱ ᱵᱨᱟᱫᱟᱨᱥ ᱵᱷᱟᱴᱤᱱ᱾ ᱱᱚᱣᱟ ᱫᱚ ᱴᱷᱤᱠ 8:30 ᱵᱟᱡᱮ ᱠᱷᱚᱱ ᱠᱷᱮᱞ ᱮᱦᱚᱵᱚᱜᱼᱟ, ᱪᱮᱫᱟᱜ ᱥᱮ ᱩᱱ ᱫᱚ ᱯᱷᱟᱭᱱᱮᱞ ᱫᱤᱱ ᱠᱟᱱᱟ᱾ ᱞᱚᱜᱚᱱ ᱮᱦᱚᱵᱚᱜ ᱠᱷᱟᱱ ᱯᱷᱟᱭᱱᱮᱞ ᱟᱹᱰᱤ ᱟᱭᱢᱟ ᱢᱮᱱᱫᱚ ᱞᱚᱜᱚᱱ ᱫᱷᱟᱨᱟ ᱵᱚᱱ ᱧᱮᱞ ᱫᱟᱲᱮᱭᱟᱜᱼᱟ ᱯᱷᱟᱭᱱᱮᱞ ᱠᱷᱮᱞ, ᱪᱮᱫᱟᱜ ᱥᱮ ᱢᱤᱫᱴᱟᱝ ᱠᱷᱮᱞ ᱮᱠᱥᱴᱨᱟ ᱠᱷᱮᱞᱚᱜᱚᱜᱼᱟ ᱩᱱ ᱦᱤᱞᱳᱜ ᱫᱚ, ᱯᱷᱟᱭᱱᱮᱞ ᱦᱤᱞᱳᱜ ᱛᱟᱵᱚᱱ᱾ ᱫᱚᱥᱟᱨ ᱠᱷᱮᱞ ᱫᱚ ᱦᱩᱭᱩᱜ ᱠᱟᱱᱟ ᱟᱡᱽᱱᱟᱵᱤ FC Rajnagar ᱵᱷᱟᱨᱥᱮᱥ ᱢᱟᱦᱞᱤ ᱵᱨᱟᱫᱟᱨᱥ FC ᱥᱟᱨᱟᱭᱠᱮᱞᱟ᱾ ᱵᱟᱲᱟᱭ ᱠᱟᱜ ᱜᱮᱭᱟ ᱵᱚᱱ, ᱱᱚᱣᱟ ᱦᱚᱸ ᱠᱷᱮᱞ ᱵᱚᱱ ᱧᱮᱞ ᱵᱟᱲᱟ ᱟᱠᱟᱫ ᱜᱮᱭᱟ᱾ ᱤᱱᱟᱹ ᱯᱚᱨᱮ ᱱᱮᱠᱥᱴ 3 ᱱᱚᱢᱵᱚᱨ AC black ᱴᱮᱞᱠᱳ, ᱧᱩᱛᱩᱢᱟᱱ ᱯᱞᱮᱭᱟᱨᱥ, ᱧᱩᱛᱩᱢᱟᱱ ᱴᱤᱢᱥ ᱢᱮᱱᱟᱜ ᱠᱚ, ᱵᱟᱞᱢᱤᱠᱤ ᱱᱚᱜᱚᱨ ᱠᱚᱴᱚᱠ, ᱳᱰᱤᱥᱟ, ᱚᱸᱰᱮ ᱦᱚᱸ ᱟᱹᱰᱤ ᱱᱟᱯᱟᱭ ᱱᱟᱯᱟᱭ ᱯᱞᱮᱭᱟᱨᱥ ᱠᱚ ᱢᱮᱱᱟᱜ ᱠᱚᱣᱟ, ᱠᱷᱮᱞᱳᱰ ᱦᱮᱯᱨᱟᱣ ᱠᱚ ᱥᱚᱫᱚᱨᱟ, ᱧᱮᱞ ᱦᱩᱭ ᱠᱟᱱᱟ᱾ ᱤᱱᱟᱹ ᱯᱚᱨᱮ ᱪੌᱛᱷᱟ ᱱᱚᱢᱵᱚᱨ ᱠᱷᱮᱞ ᱦᱩᱭᱩᱜ ᱠᱟᱱᱟ ᱵᱞᱩ ᱨᱟᱭᱰᱟᱨ AB FC ᱥᱩᱱᱫᱚᱨᱜᱚᱲ, ᱳᱰᱤᱥᱟ, ᱵᱞᱮᱠ ᱦᱤᱞ ᱵᱷᱟᱨᱥᱮᱥ ᱦᱩᱭᱩᱜ ᱠᱟᱱᱟ ᱵᱞᱮᱠ ᱦᱤᱞ FC ᱠᱟᱞᱟᱯᱟᱦᱟᱲᱤ, ᱳᱰᱤᱥᱟ᱾ ᱛᱚ ᱱᱚᱰᱮ ᱦᱚᱸ ᱧᱮᱞᱚᱜᱚᱜ ᱠᱟᱱᱟ ᱯᱮᱭᱟ ᱴᱤᱢ ᱫᱚ ᱳᱰᱤᱥᱟ ᱠᱷᱚᱱ ᱢᱮᱱᱟᱜ ᱠᱚᱣᱟ᱾ ᱜᱨᱩᱯ A ᱨᱮᱦᱚᱸ ᱯᱮᱭᱟ ᱴᱤᱢ ᱢᱮᱱᱟᱜ ᱠᱚᱣᱟ ᱳᱰᱤᱥᱟ ᱠᱷᱚᱱ, ᱟᱨ ᱜᱨᱩᱯ B ᱨᱮᱦᱚᱸ ᱯᱮᱭᱟ ᱴᱤᱢ ᱢᱮᱱᱟᱜ ᱠᱚᱣᱟ ᱳᱰᱤᱥᱟ ᱠᱷᱚᱱ᱾ ᱛᱚ ᱜᱨᱩᱯ B ᱢᱮᱱᱫᱚ ᱯᱷᱟᱭᱱᱮᱞ ᱠᱷᱮᱞ ᱦᱤᱞᱳᱜᱟᱜ ᱴᱤᱢ ᱱᱚᱝᱠᱟ ᱛᱟᱵᱚᱱ ᱥᱟᱠᱟᱞᱟᱠᱟ ᱵᱩᱢ ᱵᱩᱢ, ᱥᱟᱹᱜᱩᱱ ᱵᱨᱟᱫᱟᱨᱥ ᱵᱷᱟᱴᱤᱱ, ᱟᱡᱽᱱᱟᱵᱤ FC Rajnagar, ᱢᱟᱦᱞᱮ ᱵᱨᱟᱫᱟᱨᱥ FC ᱥᱟᱨᱟᱭᱠᱮᱞᱟ, AC black ᱴᱮᱞᱠᱳ, ᱵᱟᱞᱢᱤᱠᱤ ᱱᱚᱜᱚᱨ ᱠᱚᱴᱚᱠ ᱳᱰᱤᱥᱟ, ᱵᱞᱩ ᱨᱟᱭᱰᱟᱨ AB FC ᱥᱩᱱᱫᱚᱨᱜᱚᱲ ᱳᱰᱤᱥᱟ, ᱤᱱᱟᱹ ᱯᱚᱨᱮ ᱵᱞᱮᱠ ᱦᱤᱞ FC ᱠᱟᱞᱟᱯᱟᱦᱟᱲᱤ ᱳᱰᱤᱥᱟ᱾ ᱛᱚ ᱱᱚᱝᱠᱟ ᱛᱟᱵᱚᱱ ᱦᱩᱭᱱᱟ ᱫᱚᱥᱟᱨ ᱫᱤᱱ ᱨᱮᱭᱟᱜ ᱴᱤᱢᱥ ᱠᱚ ᱟᱨ ᱠᱷᱮᱞᱳᱰ ᱡᱟᱦᱟᱸ ᱯᱞᱮᱭᱟᱨᱥ ᱠᱚ ᱦᱤᱡᱩᱜᱼᱟ ᱦᱟᱸᱜ ᱱᱚᱣᱟ ᱨᱮᱦᱚᱸ ᱵᱷᱟᱜᱮ ᱵᱷᱟᱜᱮ ᱠᱚ, ᱡᱮᱢᱚᱱ SC black ᱴᱮᱞ ᱠᱚ ᱠᱷᱚᱱ ᱵᱚ ᱵᱟᱰᱟᱭ ᱜᱮᱭᱟ, ᱡᱟᱦᱟᱸ ᱠᱤᱱ ᱢᱩᱠᱷᱤ ᱵᱨᱟᱫᱟᱨᱥ ᱢᱮᱱᱟᱜ ᱠᱤᱱᱟ, ᱯᱮᱭᱟ ᱢᱮᱱᱟᱜ ᱠᱚᱣᱟ, ᱜᱚᱨᱚᱵ ᱢᱩᱠᱷᱤ, ᱨᱟᱦᱩᱞ ᱢᱩᱠᱷᱤ ᱟᱨ ᱢᱤᱫᱴᱤᱡ ᱪᱤᱞᱤ ᱢᱤᱫᱴᱤᱡ ᱢᱮᱱᱟᱭᱟ ᱦᱟᱸᱜ, ᱵᱟᱹᱧ ᱴᱷᱤᱠᱟᱹᱭᱟ᱾ ᱩᱱᱠᱩ ᱢᱮᱱᱟᱜ ᱠᱚᱣᱟ, ᱥᱟᱶᱛᱮ ᱟᱨᱚ ᱱᱟᱯᱟᱭ ᱱᱟᱯᱟᱭ ᱯᱞᱮᱭᱟᱨᱥ ᱠᱚ ᱢᱮᱱᱟᱜ ᱠᱚᱣᱟ᱾ ᱦᱮᱡ ᱥᱮᱴᱮᱨᱚᱜ ᱟᱵᱚᱱ, ᱧᱮᱞ ᱥᱟᱸᱜᱮᱭᱟᱵᱚᱱ᱾ ᱟᱨ ᱳᱰᱤᱥᱟ ᱠᱷᱚᱱ ᱵᱷᱟᱜᱮ ᱵᱷᱟᱜᱮ ᱯᱞᱮᱭᱟᱨᱥ ᱠᱚᱠᱚ ᱦᱤᱡᱩᱜᱼᱟ᱾ ᱤᱱᱟᱹ ᱯᱚᱨᱮ ᱞᱳᱠᱟᱞ ᱯᱞᱮᱭᱟᱨᱥ ᱠᱚ, ᱡᱟᱦᱟᱸ ᱫᱚ ᱟᱵᱚ ᱠᱷᱮᱞᱳᱰ ᱦᱮᱯᱨᱟᱣ ᱵᱚᱱ ᱧᱮᱞ ᱟᱠᱟᱫ ᱛᱟᱠᱚ ᱜᱮᱭᱟ ᱟᱭᱢᱟ ᱟᱨᱦᱚᱸ ᱮᱴᱟᱜ ᱜᱨᱟᱣᱩᱱᱰ ᱠᱚᱨᱮ, ᱮᱴᱟᱜ ᱴᱩᱨᱱᱟᱢᱮᱱᱴ ᱠᱚᱨᱮ, ᱩᱱᱠᱩᱣᱟᱜ ᱠᱷᱮᱞᱳᱰ ᱦᱮᱯᱨᱟᱣ ᱵᱚᱱ ᱧᱮᱞ ᱥᱟᱸᱜᱮ ᱫᱟᱲᱮᱭᱟᱜᱼᱟ᱾ ᱛᱚ ᱢᱟ ᱮᱱᱠᱷᱟᱱ ᱱᱚᱜᱼᱚ ᱱᱚᱝᱠᱟ ᱛᱟᱵᱚ ᱯᱤᱠᱪᱟᱨᱥ ᱛᱟᱦᱮᱸᱜᱼᱟ᱾ ᱟᱨ ᱱᱚᱣᱟ ᱫᱚ ᱦᱟᱸᱜ ᱛᱟᱵᱚᱱ ᱡᱟᱦᱟᱸ ᱞᱮᱠᱟ ᱞᱟᱹᱭ ᱥᱚᱫᱚᱨᱟᱜ ᱯᱮᱭᱟ ᱞᱟᱦᱟ, 44 ᱥᱮᱨᱢᱟ ᱯᱩᱨᱟᱹᱣ ᱵᱟᱨ ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ, ᱚᱨᱜᱟᱱᱟᱭᱤᱡᱽᱰ ᱵᱟᱭ ᱵᱟᱲᱟᱵᱥᱛᱤ ᱯᱷᱩᱴᱵᱚᱞ ᱠᱞᱟᱵᱽ, ᱵᱟᱲᱟᱵᱥᱛᱤ᱾ ᱯᱨᱟᱭᱤᱡᱽ ᱞᱮᱠᱟ ᱛᱮᱫᱚ ᱱᱚᱝᱠᱟ ᱛᱟᱵᱚᱱ, ᱯᱷᱟᱨᱥᱴ ᱯᱨᱟᱭᱤᱡᱽ 3 ᱞᱟᱠᱷ, ᱫᱚᱥᱟᱨ ᱯᱨᱟᱭᱤᱡᱽ 2 ᱞᱟᱠᱷ ᱟᱨ ᱛᱮᱥᱟᱨ ᱟᱨ ᱯᱩᱱᱟᱹᱨ ᱯᱨᱟᱭᱤᱡᱽ ᱫᱚ 80,000, 80,000᱾ ᱴᱳᱴᱟᱞ ᱫᱚ ᱦᱩᱭᱩᱜ ᱠᱟᱱᱟ 6,60,000 ᱴᱟᱠᱟ ᱨᱮᱭᱟᱜ ᱯᱷᱩᱴᱵᱚᱞ᱾ ᱢᱟ ᱮᱱᱠᱷᱟᱱ ᱚᱸᱰᱮ ᱵᱚ ᱦᱮᱡ ᱥᱮᱴᱮᱨᱚᱜᱼᱟ, ᱡᱟᱦᱟᱸ ᱞᱮᱠᱟ ᱜᱮ ᱡᱟᱣ ᱥᱮᱨᱢᱟ ᱞᱮᱠᱟ ᱜᱮ ᱱᱤᱭᱟᱹ ᱥᱮᱨᱢᱟ ᱦᱚᱸ ᱟᱹᱰᱤ ᱨᱟᱡᱽ ᱜᱮ, ᱟᱹᱰᱤ ᱥᱟᱡᱽ ᱜᱮ, ᱥᱚᱢᱚᱡᱽ ᱜᱮ ᱢᱮᱱᱛᱚ ᱟᱹᱰᱤ ᱱᱟᱯᱟᱭ ᱯᱷᱩᱴᱵᱚᱞ ᱴᱩᱨᱱᱟᱢᱮᱱᱴ ᱠᱚ ᱚᱨᱜᱟᱱᱟᱭᱤᱡᱽ ᱟᱠᱟᱫ, ᱵᱟᱲᱟᱵᱥᱛᱤ ᱯᱷᱩᱴᱵᱚᱞ ᱴᱩᱨᱱᱟᱢᱮᱱᱴ᱾ ᱛᱚ ᱡᱟᱦᱟᱸ ᱛᱤᱱᱟᱹᱜ ᱜᱮ ᱟᱞᱮ ᱵᱟᱦᱨᱟᱜᱚᱲᱟ ᱮᱨᱤᱭᱟ, ᱜᱳᱞᱟᱵᱟᱱᱫᱟ ᱮᱨᱤᱭᱟ, ᱜᱷᱟᱴᱥᱤᱞᱟ ᱮᱨᱤᱭᱟ, ᱢᱩᱥᱟᱵᱩᱱᱤ, ᱰᱩᱢᱩᱨᱤᱭᱟᱹ, ᱤᱱᱟᱹ ᱯᱚᱨᱮ ᱦᱟᱱᱛᱮ ᱳᱰᱤᱥᱟ ᱡᱟᱯᱟᱜ ᱵᱚᱰᱟᱨ ᱡᱟᱦᱟᱸ ᱢᱮᱱᱟᱜᱼᱟ ᱚᱱᱛᱮᱱ ᱠᱚ, ᱟᱨ ᱫᱷᱚᱨᱵᱷᱩᱝᱜᱚᱲ ᱮᱨᱤᱭᱟ ᱦᱩᱭᱱᱟ, ᱤᱱᱟᱹ ᱯᱚᱨᱮ ᱜᱷᱟᱴᱥᱤᱞᱟ ᱢᱮᱱ ᱞᱮᱠᱟ ᱜᱟᱞᱩᱰᱤ, ᱦᱟᱱᱛᱮ ᱡᱟᱢᱥᱮᱫᱽᱯᱩᱨ ᱮᱨᱤᱭᱟ ᱦᱩᱭᱱᱟ᱾ ᱛᱚ ᱟᱯᱮ ᱥᱟᱱᱟᱢ ᱠᱚ ᱥᱟᱹᱜᱩᱱ ᱫᱟᱨᱟᱢ ᱱᱚᱣᱟ ᱵᱟᱲᱟᱵᱥᱛᱤ ᱯᱷᱩᱴᱵᱚᱞ ᱴᱩᱨᱱᱟᱢᱮᱱᱴ ᱥᱮ ᱵᱟᱲᱟᱵᱥᱛᱤ ᱯᱷᱩᱴᱵᱚᱞ ᱜᱨᱟᱣᱩᱱᱰ ᱨᱮ᱾ ᱟᱨ ᱦᱮᱡ ᱠᱟᱛᱮ ᱦᱤᱡᱩᱜ ᱟᱵᱚ ᱟᱹᱰᱤ, ᱢᱮᱱᱫᱚ ᱱᱚᱝᱠᱟᱱ ᱮᱨᱤᱭᱟ ᱨᱮ ᱦᱩᱭᱩᱜ ᱠᱟᱱᱟ ᱡᱟᱦᱟᱸ ᱫᱚ ᱢᱮᱱᱫᱚ ᱪᱟᱨᱚ ᱛᱟᱨᱟ ᱵᱩᱨᱩ ᱛᱮᱜᱮ ᱮᱥᱮᱫ ᱟᱠᱟᱱᱟ, ᱢᱮᱱᱫᱚ ᱧᱮᱞ ᱡᱚᱝ ᱟᱹᱰᱤ ᱪᱮᱦᱨᱟ ᱱᱚᱝᱠᱟᱱ ᱯᱷᱩᱴᱵᱚᱞ ᱴᱩᱨᱱᱟᱢᱮᱱᱴ᱾ ᱢᱮᱱᱫᱚ ᱟᱵᱚ ᱵᱚ ᱧᱮᱞ ᱟᱠᱟᱫ ᱜᱮᱭᱟ ᱰᱟᱹᱦᱤ ᱠᱚᱨᱮ, ᱢᱮᱱᱫᱚ ᱯᱩᱨᱟᱹ ᱠᱷᱩᱞᱟ ᱢᱚᱭᱫᱟᱱ, ᱪᱮᱫ ᱦᱚᱸ ᱵᱟᱹᱱᱩᱜ, ᱵᱩᱨᱩ ᱪᱮᱫ ᱦᱚᱸ ᱵᱟᱹᱱᱩᱜ, ᱵᱟᱴ ᱱᱚᱣᱟ ᱫᱚ ᱢᱤᱫᱴᱟᱝ ᱱᱚᱝᱠᱟᱱ ᱢᱚᱭᱫᱟᱱ ᱠᱟᱱᱟ ᱡᱟᱦᱟᱸ ᱫᱚ ᱪᱟᱨᱚ ᱛᱟᱨᱟᱯ ᱥᱮ ᱦᱟᱱᱛᱮ ᱱᱟᱛᱮ ᱠᱷᱚᱱ ᱜᱚᱴᱟ ᱵᱩᱨᱩ ᱛᱮᱜᱮ ᱮᱥᱮᱫ ᱟᱠᱟᱱᱟ᱾ ᱛᱚ ᱱᱚᱝᱠᱟᱱ ᱮᱨᱤᱭᱟ ᱨᱮ ᱩᱱ ᱢᱟᱨᱟᱝ ᱯᱷᱩᱴᱵᱚᱞ ᱴᱩᱨᱱᱟᱢᱮᱱᱴ ᱠᱚᱨᱟᱣ ᱦᱚᱪᱚ ᱥᱮ ᱚᱨᱜᱟᱱᱟᱭᱤᱡᱽ, ᱱᱚᱣᱟ ᱞᱟᱹᱜᱤᱫ ᱛᱮ ᱟᱭᱢᱟᱧ ᱥᱟᱨᱦᱟᱣᱮᱭᱟ ᱡᱟᱦᱟᱸ ᱵᱟᱲᱟᱵᱥᱛᱤ ᱯᱷᱩᱴᱵᱚᱞ ᱠᱞᱟᱵᱽ ᱨᱤᱱ ᱡᱟᱦᱟᱸ ᱛᱤᱱᱟᱹᱜ ᱜᱮ ᱜᱟᱶᱛᱟ ᱠᱚᱲᱟ ᱠᱚ ᱢᱮᱱᱟᱜ ᱠᱚᱣᱟ᱾ ᱛᱚ ᱩᱱᱠᱩ ᱟᱭᱢᱟ ᱟᱭᱢᱟ ᱥᱟᱨᱦᱟᱣ, ᱪᱮᱫᱟᱜ ᱥᱮ ᱱᱚᱝᱠᱟᱱ ᱮᱨᱤᱭᱟ ᱨᱮ ᱢᱟᱨᱟᱝ ᱢᱟᱨᱟᱝ ᱯᱞᱮᱭᱟᱨᱟᱜ ᱠᱷᱮᱞ ᱥᱮ ᱢᱟᱨᱟᱝ ᱢᱟᱨᱟᱝ ᱴᱩᱨᱱᱟᱢᱮᱱᱴ ᱴᱤᱢᱥ ᱠᱚᱣᱟᱜ ᱠᱷᱮᱞ ᱦᱚᱪᱚ ᱥᱮ ᱱᱚᱝᱠᱟᱱᱟᱜ ᱠᱷᱮᱞᱳᱰ ᱦᱮᱯᱨᱟᱣ ᱫᱚᱦᱚ ᱛᱚ ᱟᱹᱰᱤ ᱢᱟᱨᱟᱝ ᱠᱟᱛᱷᱟ ᱠᱟᱱᱟ᱾ ᱛᱚ ᱟᱭᱢᱟ ᱥᱟᱨᱦᱟᱣ ᱢᱟ ᱚᱣᱟᱱᱥ ᱮᱜᱮᱱ᱾ ᱟᱨ ᱢᱟ ᱛᱚᱵᱮ ᱦᱤᱡᱩᱜ ᱠᱷᱟᱱ ᱵᱚᱱ ᱧᱟᱯᱟᱢ ᱟᱵᱚ, ᱟᱨ ᱧᱮᱞ ᱜᱮ ᱦᱟᱸᱜ ᱚᱠᱛᱚ ᱠᱚ ᱪᱮᱫ ᱞᱮᱠᱟ᱾ ᱛᱚ ᱴᱷᱤᱠ ᱜᱮᱭᱟ ᱛᱟᱵᱚᱱ, ᱢᱩᱪᱟᱹᱫ ᱨᱮ ᱢᱟ ᱛᱚᱵᱮ ᱡᱚᱭ ᱦᱤᱱᱫ, ᱡᱚᱭ ᱵᱷᱟᱨᱚᱛ, ᱡᱚᱭ ᱡᱷᱟᱲᱠᱷᱚᱸᱰ, ᱦᱤᱨᱞᱟᱹ ᱢᱟᱨᱟᱝ ᱵᱩᱨᱩ, ᱥᱟᱱᱟᱢ ᱠᱚ ᱢᱩᱪᱟᱹᱫ ᱨᱮ ᱡᱚᱦᱟᱨ᱾